ᱠᱷᱚᱱ ᱠᱟᱱᱟᱭ, ᱥᱩᱰᱟᱱ ᱨᱮ ᱛᱟᱦᱮᱱᱟ, ᱵᱟᱴ ᱦᱤᱱᱫᱤ ᱵᱮᱥ ᱴᱷᱤᱠᱮ ᱵᱟᱲᱟᱭᱟ᱾ ᱟᱨ आपको अच्छा हिंदी आता है? आता है ना, मैं सऊदी में 22 साल का, पाकिस्तानी। आपका घर कहाँ है? हाँ, घर में सूडान से। ᱥᱩᱰᱟᱱ? हाँ, हिंदी में थोड़ा थोड़ा जानते हैं। ᱱᱚᱝᱠᱟ ᱠᱚ ᱪᱚᱸᱫᱟᱭᱟ, ᱱᱚᱣᱟ ᱵᱷᱤᱛᱤᱨ ᱨᱮ ᱠᱚᱯᱷᱤ ᱢᱮᱱᱟᱜᱼᱟ, ᱱᱚᱣᱟ ᱫᱚ ᱠᱚᱯᱷᱤ ᱨᱮᱭᱟᱜ ᱤᱭᱟᱹ ᱠᱟᱱᱟ, ᱱᱚᱝᱠᱟ ᱫᱷᱩᱸᱜᱤᱭᱟᱹ ᱚᱰᱚᱠᱚᱜ ᱠᱟᱱᱟ᱾ ᱟᱨ ᱱᱚᱣᱟ ᱫᱚ ᱱᱩᱭᱮ ᱫᱚᱠᱟᱱ ᱟᱠᱟᱫ, ᱱᱚᱝᱠᱟ ᱠᱟᱹᱴᱤᱡ ᱠᱟᱹᱴᱤᱡ ᱠᱚᱯᱷᱤ ᱫᱚᱠᱟᱱ ᱯᱮ ᱧᱟᱢ᱾ ᱱᱚᱢᱚᱥᱛᱮ᱾ ᱱᱚᱢᱚᱥᱛᱮ᱾ ᱮᱠᱪᱩᱭᱮᱞᱤ ᱱᱩᱭ ᱴᱷᱮᱱ ᱠᱷᱚᱱ ᱯᱟᱣᱟᱨ ᱵᱮᱝᱠ ᱤᱧ ᱠᱤᱨᱤᱧ ᱠᱮᱜᱼᱟ, 200 ᱴᱟᱠᱟ ᱜᱮ ᱰᱤᱥᱠᱟᱣᱩᱱᱴ ᱮ ᱮᱢᱟᱫᱤᱧᱟ᱾ ᱟᱨ ᱱᱚᱣᱟ ᱢᱤᱫᱴᱟᱝ 30,000 mAh ᱨᱮᱭᱟᱜ, ᱟᱹᱰᱤ ᱜᱟᱱᱮᱢ ᱞᱩᱴᱟᱹᱣ ᱠᱤᱫᱤᱧᱟ᱾ 200 ᱰᱤᱥᱠᱟᱣᱩᱱᱴ᱾ ᱮᱠᱪᱩᱭᱮᱞᱤ ᱦᱚᱞᱟ ᱢᱟ ᱡᱟᱦᱟᱸ ᱠᱩᱢᱵᱽᱲᱩ ᱦᱚᱪᱚᱭᱮᱱᱟᱹᱧ, ᱛᱟᱨᱯᱚᱨᱮ ᱛᱮᱦᱮᱧ ᱤᱧ ᱦᱮᱡ ᱞᱮᱱᱟ ᱡᱟᱦᱟᱸ ᱛᱤᱱᱟᱹᱜ ᱡᱤᱱᱤᱥ ᱠᱩᱢᱵᱽᱲᱩ ᱟᱠᱟᱱᱟ ᱚᱱᱟ ᱦᱟᱛᱟᱣ ᱵᱟᱠᱷᱨᱟ, ᱚᱱᱟ ᱥᱟᱶᱛᱮ ᱥᱤᱢ ᱠᱟᱨᱰ ᱢᱤᱫᱴᱟᱝ ᱤᱧ ᱦᱟᱛᱟᱣ ᱠᱮᱜᱼᱟ ᱱᱚᱰᱮ ᱛᱟᱭᱚᱢ ᱥᱮᱫ ᱨᱮ᱾ ᱟᱨ ᱱᱤᱛᱚᱝ ᱤᱧ ᱫᱚᱧ ᱦᱟᱛᱟᱣᱟ ᱱᱟᱦᱟᱜ ᱴᱨᱟᱭᱯᱚᱰ ᱢᱤᱫᱴᱟᱝ, ᱞᱟᱭᱤᱴ ᱠᱚ ᱡᱟᱦᱟᱸ ᱠᱚ ᱠᱩᱢᱵᱽᱲᱩ ᱟᱠᱟᱱᱟ ᱛᱤᱧ, ᱪᱮᱫᱟᱜ ᱥᱮ ᱜᱟᱯᱟ ᱠᱷᱚᱱ ᱱᱟᱦᱟᱜ ᱧᱩᱛ ᱠᱚᱨᱮ ᱱᱟᱦᱟᱜ ᱵᱷᱤᱰᱤᱭᱳ ᱵᱮᱱᱟᱣ ᱨᱮᱭᱟᱜ ᱛᱤᱧ ᱢᱮᱱᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱤ-ᱥᱤᱢ ᱦᱟᱛᱟᱣ ᱤᱧ ᱦᱮᱡ ᱞᱮᱱᱟ, ᱵᱟᱴ ᱯᱷᱤᱡᱤᱠᱟᱞ ᱥᱤᱢ ᱤᱫᱤ ᱠᱟᱛᱮᱧ ᱥᱮᱱ ᱮᱱᱟ, ᱤ-ᱥᱤᱢ ᱱᱚᱰᱮ ᱠᱟᱹᱢᱤ ᱵᱟᱭ ᱮᱢᱮᱜᱼᱟ᱾ ᱟᱨ ᱱᱚᱣᱟ ᱫᱚ ᱛᱟᱭᱚᱢ ᱯᱟᱥᱴᱟ ᱯᱮ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱤᱛᱷᱳᱯᱤᱭᱟ ᱨᱮᱭᱟᱜ ᱟᱰᱤᱥ ᱟᱵᱟᱵᱟ ᱨᱮᱭᱟᱜ ᱠᱮᱯᱤᱴᱟᱞ ᱥᱤᱴᱤ ᱨᱮᱭᱟᱜ ᱢᱟᱨᱠᱮᱴ ᱠᱟᱱᱟ ᱱᱚᱣᱟ ᱫᱚ᱾ ᱟᱨ ᱱᱤᱛᱚᱝ ᱱᱟᱦᱟᱜ ᱤᱧ ᱥᱮᱱᱚᱜ ᱠᱟᱱᱟ, ᱞᱟᱭᱤᱴ ᱠᱚ, ᱯᱟᱣᱟᱨ ᱵᱮᱝᱠ ᱵᱟᱹᱱᱩᱜ ᱛᱤᱧᱟᱹ, ᱯᱟᱣᱟᱨ ᱵᱮᱝᱠ ᱦᱟᱛᱟᱣ ᱦᱩᱭᱟᱹᱧᱟ, ᱪᱮᱫ ᱛᱮ ᱵᱟᱝᱠᱷᱟᱱ ᱢᱳᱵᱟᱭᱤᱞ ᱠᱚᱧ ᱪᱟᱨᱡᱟ, ᱤᱭᱟᱹ ᱠᱚ, ᱯᱟᱣᱟᱨ ᱵᱮᱝᱠ ᱢᱮᱱᱰᱮᱴᱚᱨᱤ, ᱢᱟᱱᱮ ᱱᱤᱦᱟᱹᱛ ᱫᱚᱦᱚ ᱫᱚᱨᱠᱟᱨ ᱥᱩᱨ ᱨᱮ᱾ ᱯᱟᱣᱟᱨ ᱵᱮᱝᱠ ᱦᱚᱸᱠᱚ ᱠᱩᱢᱵᱽᱲᱩ ᱠᱮᱜᱼᱟ ᱛᱤᱧ, ᱞᱟᱭᱤᱴ ᱠᱚ, ᱪᱮᱫ ᱪᱮᱫ ᱠᱚᱠᱚ ᱠᱩᱢᱵᱽᱲᱩ ᱟᱠᱟᱫ ᱱᱤᱛᱚᱝ ᱫᱷᱟᱹᱵᱤᱡ ᱤᱧ ᱦᱚᱸ, ᱢᱟᱱᱮ ᱢᱮᱱᱞᱤ ᱠᱮᱢᱨᱟ ᱟᱨ ᱯᱟᱣᱟᱨ ᱵᱮᱝᱠ ᱫᱚᱧ ᱩᱭᱦᱟᱹᱨ ᱟᱠᱟᱫ᱾ ᱟᱨ ᱚᱱᱟ ᱞᱟᱭᱤᱴ ᱠᱚ ᱛᱟᱦᱮᱸ ᱞᱮᱱᱟ ᱛᱮᱦᱮᱧ ᱥᱮᱛᱟᱜ, ᱚᱱᱟ ᱠᱚᱦᱚᱸᱧ ᱧᱮᱞᱮᱫᱼᱟ ᱵᱟᱹᱱᱩᱜ ᱟᱹᱱᱤᱡ, ᱴᱨᱟᱭᱯᱚᱰ ᱠᱚ ᱦᱟᱛᱟᱣ ᱧᱚᱜ ᱦᱩᱭᱟᱹᱧᱟ᱾ ᱟᱨ ᱱᱤᱛᱚᱝ ᱢᱟᱲᱟᱝ ᱥᱮᱫ ᱤᱧ ᱥᱮᱱᱚᱜ ᱠᱟᱱᱟ, ᱛᱟᱨᱯᱚᱨᱮ ᱵᱟᱥ ᱴᱤᱠᱤᱴ ᱦᱟᱛᱟᱣ ᱠᱟᱛᱮ ᱜᱟᱯᱟ ᱱᱟᱦᱟᱜ ᱱᱚᱸᱰᱮ ᱠᱷᱚᱱ ᱢᱮᱱᱛᱮ ᱟᱨ ᱢᱤᱫᱴᱟᱝ ᱡᱟᱭᱜᱟ ᱥᱮᱫ ᱤᱧ ᱥᱮᱱᱚᱜ ᱞᱟᱹᱜᱤᱫ᱾ ᱛᱚ ᱚᱱᱟ ᱠᱷᱟᱹᱛᱤᱨ ᱵᱟᱥ ᱴᱤᱠᱤᱴ ᱠᱚ ᱱᱟᱦᱟᱜ ᱤᱧ ᱦᱟᱛᱟᱣᱟ᱾ ᱛᱚ ᱛᱮᱦᱮᱧ ᱠᱷᱚᱱ ᱫᱚ ᱠᱚᱱᱴᱤᱱᱤᱭᱩ ᱵᱚᱱ ᱴᱨᱟᱵᱷᱮᱞᱟ᱾ ᱴᱨᱟᱵᱷᱮᱞ ᱢᱟᱲᱟᱝ ᱨᱮ ᱡᱟᱦᱟᱸ ᱛᱤᱱᱟᱹᱜ ᱮᱥᱮᱥᱚᱨᱤᱡᱽ ᱡᱤᱱᱤᱥ ᱫᱚᱨᱠᱟᱨ ᱛᱤᱧ ᱚᱱᱟ ᱠᱚ ᱦᱟᱛᱟᱣ ᱦᱩᱭᱩᱜᱼᱟ᱾ ᱠᱩᱢᱵᱽᱲᱩ ᱢᱟ ᱠᱩᱢᱵᱽᱲᱩᱭᱮᱱᱟ, ᱟᱫᱚ ᱪᱮᱫ ᱮᱢ ᱪᱤᱠᱟᱹᱭᱟ? ᱛᱚ ᱫᱮᱞᱟ ᱵᱚᱱ ᱧᱮᱞ ᱞᱟᱹᱜᱤᱫ ᱪᱮᱫ ᱠᱚᱧ ᱦᱟᱛᱟᱣᱮᱫᱼᱟ᱾ ᱟᱨ ᱜᱚᱴᱟ ᱢᱟᱨᱠᱮᱴ ᱛᱮᱦᱮᱧ ᱫᱚᱧ ᱟᱥᱮᱱ ᱯᱮᱭᱟ ᱱᱚᱰᱮ᱾ 20,000 mAh. You have more? 40,000 like? 30,000. 30,000. Give me 30,000. ᱱᱚᱣᱟ ᱫᱚ 30,000 mAh, ᱱᱚᱣᱟ ᱫᱚ 20,000. What is the price, this one? This one? MI. No, no. 5,000, 3,000. This is? 3,000. 30,000. This is? 5,000. 3,000, 5,000. ᱱᱚᱢᱚᱥᱛᱮ᱾ ᱱᱚᱢᱚᱥᱛᱮ᱾ ᱮᱠᱪᱩᱭᱮᱞᱤ ᱱᱩᱭ ᱴᱷᱮᱱ ᱠᱷᱚᱱ ᱯᱟᱣᱟᱨ ᱵᱮᱝᱠ ᱤᱧ ᱠᱤᱨᱤᱧ ᱠᱮᱜᱼᱟ, 200 ᱴᱟᱠᱟ ᱜᱮ ᱰᱤᱥᱠᱟᱣᱩᱱᱴ ᱮ ᱮᱢᱟᱫᱤᱧᱟ᱾ ᱟᱨ ᱱᱚᱣᱟ ᱢᱤᱫᱴᱟᱝ 30,000 mAh ᱨᱮᱭᱟᱜ, ᱟᱹᱰᱤ ᱜᱟᱱᱮᱢ ᱞᱩᱴᱟᱹᱣ ᱠᱤᱫᱤᱧᱟ᱾ 200 discount. Okay, I give you 200. Come India. ᱵᱟᱭ ᱵᱟᱭ᱾ ᱵᱟᱭ᱾ ᱥᱚᱯᱩᱨᱤ ᱟᱹᱠᱷᱨᱤᱧᱮᱜᱼᱟ᱾ ᱱᱚᱣᱟ ᱫᱚ 10 ᱴᱟᱠᱟ ᱢᱤᱫᱴᱟᱝ ᱯᱤᱥ, 10 ᱴᱟᱠᱟ, ᱦᱟᱱᱟ ᱫᱚ 20 ᱴᱟᱠᱟ᱾ ᱱᱚᱰᱮ ᱟᱹᱰᱤ ᱯᱚᱦᱚ ᱧᱟᱢᱚᱜᱼᱟ ᱠᱟᱭᱨᱟ, ᱱᱚᱣᱟ ᱠᱚᱜᱮ ᱯᱷᱨᱩᱴᱥ ᱧᱟᱢᱚᱜᱼᱟ, ᱠᱟᱭᱨᱟ ᱟᱨ ᱱᱚᱣᱟ ᱠᱚ᱾ ᱵᱟᱴ ᱤᱧ ᱫᱚ ᱱᱤᱛᱚᱝ ᱫᱟᱠᱟ ᱡᱚᱢᱤᱧ ᱥᱮᱱᱚᱜᱼᱟ, ᱫᱟᱠᱟᱧ ᱡᱚᱢ ᱵᱟᱲᱟᱭᱟ, ᱫᱟᱠᱟ ᱡᱚᱢ ᱠᱟᱛᱮ ᱦᱟᱸᱜ ᱤᱧ ᱦᱤᱡᱩᱜᱼᱟ᱾ ᱮᱠᱪᱩᱭᱮᱞᱤ ᱱᱤᱛᱚᱜ ᱜᱟᱹᱰᱤᱧ ᱦᱟᱛᱟᱣ ᱠᱟᱜᱼᱟ, ᱤᱱᱰᱤᱭᱟᱱ ᱨᱮᱥᱴᱩᱨᱮᱱᱴ ᱛᱤᱧ ᱥᱮᱱᱚᱜ ᱠᱟᱱᱟ᱾ ᱤᱱᱰᱤᱭᱟᱱ ᱨᱮᱥᱴᱩᱨᱮᱱᱴ ᱨᱮ ᱡᱚᱢ ᱵᱟᱲᱟ ᱠᱟᱛᱮ ᱛᱟᱨᱯᱚᱨᱮ ᱵᱚᱥ ᱥᱴᱮᱱᱰ ᱦᱟᱸᱜ ᱤᱧ ᱥᱮᱱᱚᱜᱼᱟ ᱱᱟᱦᱟᱜ, ᱵᱚᱥ ᱴᱤᱠᱤᱴ ᱵᱟᱠᱷᱨᱟ᱾ ᱜᱟᱯᱟ ᱦᱟᱨᱟᱨ ᱢᱮᱱᱛᱮ ᱱᱚᱰᱮ ᱢᱤᱫᱴᱟᱝ ᱯᱟᱨᱴ ᱢᱮᱱᱟᱜᱼᱟ, ᱚᱱᱛᱮ ᱱᱟᱦᱟᱜ ᱵᱚᱱ ᱥᱮᱱᱚᱜᱼᱟ ᱱᱟᱦᱟᱜ᱾ ᱚᱱᱛᱮ ᱠᱷᱚᱱ, ᱚᱱᱛᱮ ᱨᱮ ᱱᱟᱦᱟᱜ 10 ᱫᱤᱱ ᱜᱟᱱ ᱵᱚᱱ ᱛᱟᱦᱮᱱᱟ, ᱛᱚ ᱱᱚᱰᱮ ᱱᱟᱦᱟᱜ ᱟᱨ ᱤᱱᱰᱤᱭᱟᱱ ᱡᱚᱢ ᱵᱟᱹᱧ ᱧᱟᱢᱟ ᱱᱟᱦᱟᱜ, ᱤᱱᱰᱤᱭᱟᱱ ᱨᱮᱥᱴᱩᱨᱮᱱᱴ ᱦᱚᱸ ᱚᱱᱛᱮ ᱨᱮ ᱵᱟᱭ ᱧᱟᱢᱚᱜᱼᱟ, ᱞᱳᱠᱟᱞ ᱡᱟᱦᱟᱸ ᱤᱛᱷᱳᱯᱤᱭᱟᱱ ᱡᱚᱢᱟᱜ ᱱᱟᱦᱟᱜ ᱤᱧ ᱡᱚᱢᱟ᱾ ᱟᱨ ᱚᱱᱟᱜᱮ ᱴᱨᱟᱯᱷᱤᱠ ᱯᱩᱨᱟᱹ ᱡᱟᱢ ᱟᱠᱟᱱᱟ, ᱫᱮᱞᱟ ᱵᱚᱱ ᱥᱮᱴᱮᱨ ᱞᱮᱱ ᱜᱮ᱾ 2022 ᱨᱮ ᱤᱛᱷᱳᱯᱤᱭᱟᱧ ᱦᱮᱡ ᱞᱮᱱᱟ, ᱟᱹᱰᱤ ᱜᱟᱱ ᱵᱚᱛᱚᱨ ᱵᱚᱛᱚᱨ ᱛᱤᱧ ᱛᱟᱦᱮᱱ ᱠᱟᱱ ᱛᱟᱦᱮᱸᱫ, ᱵᱟᱴ ᱩᱱ ᱡᱚᱠᱷᱟᱜ ᱫᱚ ᱵᱟᱹᱧ ᱠᱩᱢᱵᱽᱲᱩ ᱦᱚᱪᱚ ᱞᱮᱱᱟ, ᱢᱮᱱᱠᱷᱟᱱ ᱱᱤᱭᱟᱹ ᱫᱷᱟᱣ ᱢᱟᱧ ᱠᱩᱢᱵᱽᱲᱩ ᱦᱚᱪᱚᱭᱮᱱᱟ᱾ ᱟᱨ 2022 ᱠᱚᱢᱯᱮᱨᱤᱡᱚᱱ 2024 ᱨᱮᱫᱚ ᱱᱤᱛᱚᱝ ᱫᱚ ᱤᱛᱷᱳᱯᱤᱭᱟ ᱵᱟᱹᱭ ᱵᱟᱹᱭ ᱛᱮ ᱜᱟᱹᱰᱤ ᱠᱚ ᱛᱟᱠᱚ ᱟᱨ ᱨᱳᱰ ᱠᱚ ᱛᱟᱠᱚ ᱵᱟᱹᱭ ᱵᱟᱹᱭ ᱛᱮ ᱰᱮᱵᱷᱞᱚᱯ ᱤᱫᱤᱜ ᱠᱟᱱᱟ, ᱵᱤᱞᱰᱤᱝ ᱠᱚ, ᱵᱮᱝᱠ ᱠᱚ, ᱫᱚᱠᱟᱱ ᱠᱚ᱾ ᱛᱚ 2026-27 ᱥᱩᱫᱷᱟᱹ ᱟᱨ ᱠᱟᱹᱴᱤᱡ ᱰᱮᱵᱷᱞᱚᱯᱚᱜᱼᱟ ᱱᱟᱦᱟᱜ᱾ ᱵᱟᱴ ᱡᱟᱦᱟᱸ ᱛᱤᱱᱟᱹᱜ ᱵᱟᱹᱠᱤ ᱟᱯᱷᱨᱤᱠᱟ ᱠᱟᱱᱴᱨᱤ ᱢᱮᱱᱟᱜᱼᱟ, ᱚᱱᱟ ᱵᱷᱤᱛᱨᱤ ᱨᱮ ᱡᱟᱦᱟᱸ ᱤᱛᱷᱳᱯᱤᱭᱟ ᱢᱮᱱᱟᱜᱼᱟ, ᱟᱠᱚᱣᱟᱜ ᱜᱮ ᱢᱤᱫᱴᱟᱝ ᱢᱮᱱᱟᱜᱼᱟ ᱠᱤ ᱡᱟᱦᱟᱸ ᱫᱚ ᱞᱮᱝᱜᱩᱭᱮᱡᱽ ᱠᱚ ᱤᱭᱩᱡᱟ, ᱟᱨᱟᱵᱤᱠ ᱭᱟ ᱟᱨᱟᱵᱤᱠ ᱠᱚ ᱢᱮᱛᱟᱜᱟᱜᱼᱟ, ᱟᱨ ᱟᱠᱚᱣᱟᱜ ᱥᱠᱨᱤᱯᱴ ᱦᱚᱸ ᱢᱮᱱᱟᱜᱼᱟ, ᱚᱞ ᱛᱟᱠᱚ ᱢᱮᱱᱟᱜᱼᱟ᱾ ᱵᱟᱴ ᱟᱨ ᱡᱟᱦᱟᱸ ᱛᱤᱱᱟᱹᱜ ᱠᱟᱱᱴᱨᱤ ᱤᱧᱤᱧ ᱫᱟᱬᱟ ᱟᱠᱟᱫᱼᱟ, ᱩᱱᱟᱹᱜ ᱫᱚ ᱵᱟᱹᱧ ᱧᱮᱞ ᱟᱠᱟᱫ ᱚᱞ ᱠᱚ ᱛᱟᱠᱚ, ᱚᱱᱠᱟ ᱥᱠᱨᱤᱯᱴ ᱠᱚ ᱤᱭᱟᱹ ᱠᱚ᱾ ᱟᱨ ᱟᱰᱤᱥ ᱟᱵᱟᱵᱟ ᱡᱟᱦᱟᱸ ᱞᱮᱠᱟ ᱛᱟᱠᱚ ᱠᱮᱯᱤᱴᱟᱞ ᱥᱤᱴᱤ ᱠᱟᱱᱟ, ᱟᱨ ᱯᱩᱭᱥᱟᱹ ᱢᱟ, ᱢᱟᱱᱮ ᱤᱠᱳᱱᱚᱢᱤᱠᱟᱞᱤ ᱦᱚᱸ ᱠᱟᱹᱴᱤᱡ ᱛᱟᱠᱚ ᱡᱟᱦᱟᱸ ᱯᱩᱭᱥᱟᱹ ᱠᱟᱨᱮᱱᱥᱤ ᱢᱮᱱᱟᱜᱼᱟ, ᱚᱱᱟ ᱥᱴᱨᱚᱝ ᱜᱮᱭᱟ᱾ ᱟᱵᱚ ᱤᱱᱰᱤᱭᱟ ᱨᱮᱭᱟᱜ 2 ᱴᱟᱠᱟ ᱱᱚᱰᱮ 1 ᱴᱟᱠᱟ ᱚᱱᱠᱟ ᱥᱚᱢᱟᱱ ᱢᱮᱱᱟᱜᱼᱟ, 50 ᱯᱚᱭᱥᱟ, 50 ᱯᱚᱭᱥᱟ ᱞᱮᱠᱟ ᱢᱮᱱᱟᱜᱼᱟ᱾ ᱤᱱᱰᱤᱭᱟ ᱨᱮᱭᱟᱜ 1 ᱴᱟᱠᱟ ᱱᱚᱰᱮ 50 ᱯᱚᱭᱥᱟ ᱦᱩᱭᱩᱜᱼᱟ, ᱚᱱᱠᱟ ᱢᱮᱱᱟᱜᱼᱟ᱾ ᱟᱨ ᱱᱚᱰᱮ ᱥᱤᱴᱤ ᱮᱨᱤᱭᱟ ᱨᱮᱫᱚ ᱴᱷᱤᱠ ᱴᱷᱟᱠ ᱜᱮᱭᱟ, ᱮᱱᱛᱮ ᱨᱮᱦᱚᱸ ᱱᱚᱰᱮ ᱠᱩᱢᱵᱽᱲᱩ ᱢᱮᱱᱟᱜ ᱠᱚᱜᱮᱭᱟ, ᱡᱚᱛᱚ ᱠᱚ ᱵᱩᱞ ᱠᱚᱜᱼᱟ, ᱠᱩᱢᱵᱽᱲᱩ ᱢᱮᱱᱟᱜ ᱠᱚᱣᱟ᱾ ᱟᱨ ᱨᱩᱨᱟᱞ ᱮᱨᱤᱭᱟ ᱢᱟ ᱟᱨᱦᱚᱸ ᱰᱮᱧᱡᱟᱨᱟᱥ᱾ ᱱᱤᱛᱚᱝ ᱱᱟᱦᱟᱜ ᱜᱟᱯᱟ ᱠᱷᱚᱱ ᱱᱟᱦᱟᱜ ᱟᱵᱚ ᱡᱟᱦᱟᱸ ᱮᱨᱤᱭᱟ ᱱᱟᱦᱟᱜ ᱵᱚᱱ ᱥᱮᱱᱚᱜ ᱠᱟᱱᱟ, ᱣᱟᱨ ᱡᱳᱱ ᱱᱟᱦᱟᱜ ᱵᱚᱱ ᱯᱟᱨᱚᱢᱟ, ᱚᱸᱰᱮ ᱱᱤᱛᱚᱝ ᱦᱚᱸ ᱥᱤᱵᱤᱞ ᱣᱟᱨ ᱠᱚ ᱪᱟᱹᱞᱩ ᱟᱠᱟᱱᱟ᱾ ᱛᱚ ᱪᱮᱫ ᱞᱮᱠᱟ ᱨᱮ ᱱᱟᱦᱟᱜ ᱤᱧ ᱥᱮᱱᱚᱜ ᱠᱟᱱᱟ ᱵᱟᱹᱧ ᱵᱟᱲᱟᱭᱟ ᱱᱟᱦᱟᱜ᱾ ᱛᱚ ᱛᱮᱦᱮᱧ ᱱᱟᱦᱟᱜ ᱦᱟᱯᱮ ᱵᱚᱥ ᱴᱤᱠᱤᱴ ᱠᱚᱧ ᱵᱩᱠ ᱞᱮᱜᱮ, ᱛᱟᱨᱯᱚᱨᱮ ᱱᱟᱦᱟᱜ ᱤᱧ ᱧᱮᱞᱟᱹᱧ, ᱱᱚᱣᱟ ᱫᱚ ᱰᱤᱯᱷᱟᱨᱮᱱᱴ ᱯᱟᱨᱴ ᱱᱟᱦᱟᱜ ᱤᱛᱷᱳᱯᱤᱭᱟ ᱨᱮ ᱱᱟᱦᱟᱜ ᱵᱚᱱ ᱥᱮᱱᱚᱜᱼᱟ ᱱᱟᱦᱟᱜ᱾ ᱟᱫᱚ ᱜᱟᱯᱟ ᱠᱷᱚᱱ ᱛᱟᱺᱜᱤ ᱯᱮ ᱱᱟᱦᱟᱜ, ᱵᱮᱥ ᱵᱮᱥ ᱵᱷᱤᱰᱤᱭᱳ ᱠᱚ ᱱᱟᱦᱟᱜ ᱦᱤᱡᱩᱜᱼᱟ᱾ ᱦᱚᱸ, ᱛᱚ ᱪᱚᱞᱚ ᱵᱚᱱ ᱫᱟᱠᱟ ᱡᱚᱢ, ᱞᱳᱠᱮᱥᱚᱱ ᱟᱹᱣᱨᱤ ᱥᱮᱴᱮᱨᱚᱜᱼᱟ ᱛᱤᱧ᱾ ᱱᱚᱰᱮ ᱧᱮᱞ ᱯᱮ, ᱱᱚᱣᱟ ᱵᱨᱤᱡᱽ ᱠᱚ, ᱴᱨᱟᱯᱷᱤᱠ ᱥᱤᱜᱽᱱᱟᱞ ᱠᱚ ᱢᱟᱲᱟᱝ ᱫᱚ ᱢᱮᱱᱩᱣᱟᱞᱤ ᱛᱟᱦᱮᱸ ᱞᱮᱱᱟ, ᱱᱤᱛᱚᱝ ᱫᱚ ᱱᱚᱣᱟ ᱞᱟᱭᱤᱴ ᱠᱚᱠᱚ ᱞᱟᱜᱟᱣ ᱟᱠᱟᱫᱼᱟ᱾ ᱧᱮᱞᱮᱫᱼᱟ ᱯᱮ, ᱨᱮᱰ ᱞᱟᱭᱤᱴ ᱠᱚ ᱡᱚᱛᱚ, ᱢᱟᱲᱟᱝ ᱫᱚ ᱵᱟᱭ ᱛᱟᱦᱮᱸ ᱞᱮᱱᱟ ᱱᱚᱝᱠᱟ ᱫᱚ, ᱱᱚᱣᱟ ᱨᱮᱰ ᱞᱟᱭᱤᱴ ᱞᱮᱠᱟ ᱫᱚ᱾ ᱵᱟᱭ ᱵᱟᱭ ᱵᱨᱟᱫᱟᱨ, ᱵᱟᱭ ᱵᱟᱭ, ᱥᱤ ᱭᱩ᱾ ᱱᱚᱰᱮ ᱥᱮᱴᱮᱨᱮᱱᱟᱹᱧ ᱤᱱᱰᱤᱭᱟᱱ ᱥᱯᱟᱭᱥᱤ ᱨᱮᱥᱴᱩᱨᱮᱱᱴ ᱱᱚᱝᱠᱟ, ᱟᱨ ᱱᱚᱰᱮ ᱛᱟᱠᱚ ᱵᱳᱨᱰ ᱞᱟᱜᱟᱣ ᱟᱠᱟᱱᱟ᱾ ᱱᱚᱣᱟ ᱫᱚ ᱮᱱᱴᱨᱟᱱᱥ᱾ ᱟᱨᱦᱚᱸ 8-10ᱴᱤ ᱨᱮᱥᱴᱩᱨᱮᱱᱴ ᱢᱮᱱᱟᱜᱼᱟ, ᱢᱮᱱᱠᱷᱟᱱ ᱤᱧ ᱫᱚ ᱱᱚᱰᱮ ᱜᱤᱧ ᱯᱟᱹᱨᱠᱟᱹᱣ ᱠᱟᱱᱟ, ᱛᱚ ᱪᱤᱱᱦᱟᱹᱯ ᱠᱟᱹᱱᱟᱹᱧ, ᱛᱚ ᱱᱚᱰᱮ ᱜᱤᱧ ᱦᱤᱡᱩᱜ ᱠᱟᱱᱟ᱾ ᱤᱧ ᱛᱮᱦᱮᱧ ᱡᱚᱢᱟ ᱯᱞᱮᱱ ᱨᱟᱭᱤᱥ, ᱫᱟᱞ, ᱟᱨ ᱱᱚᱣᱟ ᱫᱚ ᱪᱮᱫ ᱟᱞᱩ ᱜᱚᱵᱤ ᱵᱟ ᱯᱷᱩᱞ ᱜᱚᱵᱤ ᱨᱮᱭᱟᱜ ᱢᱟᱥᱟᱞᱟ ᱠᱟᱱᱟ᱾ ᱛᱚ ᱮᱠᱪᱩᱭᱮᱞᱤ ᱩᱛᱩ ᱟᱹᱰᱤ ᱰᱷᱮᱨ ᱮᱱᱟ, ᱤᱧ ᱵᱷᱟᱹᱵᱤ ᱞᱮᱫ ᱤᱧ ᱢᱤᱫᱴᱟᱝ ᱠᱷᱟᱱ ᱜᱮ ᱦᱩᱭᱩᱜᱼᱟ ᱯᱟᱞᱮ ᱫᱚ᱾ ᱫᱮ ᱡᱚᱢ ᱞᱟᱹᱜᱤᱫ᱾ ᱴᱤᱠᱤᱴ ᱵᱟᱠᱷᱨᱟ ᱵᱚᱥ ᱥᱴᱚᱯ ᱤᱧ ᱥᱮᱴᱮᱨ ᱟᱠᱟᱱᱟ᱾ ᱮᱠᱪᱩᱭᱮᱞᱤ ᱵᱚᱥ ᱥᱴᱮᱱᱰ ᱤᱧ ᱥᱮᱴᱮᱨ ᱟᱠᱟᱱᱟ ᱴᱤᱠᱤᱴ ᱵᱟᱠᱷᱨᱟ᱾ ᱚᱱᱟ ᱪᱚᱴ ᱨᱮ ᱵᱚᱥ ᱥᱴᱮᱱᱰ ᱢᱮᱱᱟᱜᱼᱟ᱾ ᱟᱨ ᱱᱚᱝᱠᱟ ᱠᱤᱪᱷᱩ ᱮᱨᱤᱭᱟ ᱢᱮᱱᱟᱜᱼᱟ ᱱᱚᱰᱮ᱾ ᱟᱨ ᱱᱚᱣᱟ ᱫᱚ ᱵᱚᱥ ᱥᱴᱚᱯ ᱠᱟᱱᱟ, ᱵᱚᱥ ᱨᱮᱭᱟᱜ ᱴᱤᱠᱤᱴ ᱚᱯᱷᱤᱥ ᱠᱟᱱᱟ᱾ ᱛᱚ ᱪᱚᱞᱚ ᱢᱟᱲᱟᱝ ᱵᱚᱥ ᱵᱚᱱ ᱵᱩᱠ ᱞᱮᱜᱮ ᱜᱟᱯᱟ ᱵᱟᱠᱷᱨᱟ᱾ ᱞᱟᱥᱴ ᱴᱟᱭᱤᱢ ᱵᱟᱨ ᱫᱷᱟᱣ ᱡᱤᱝᱠᱟ ᱥᱮᱱᱚᱜ ᱡᱚᱠᱷᱚᱱ ᱱᱚᱰᱮ ᱠᱷᱚᱱ ᱜᱮ ᱴᱤᱠᱤᱴ ᱤᱧ ᱦᱟᱛᱟᱣ ᱞᱮᱜᱼᱟ᱾ ᱟᱨ ᱛᱮᱦᱮᱧ ᱠᱚᱨᱮᱱᱴ ᱵᱟᱹᱱᱩᱜ ᱟᱹᱱᱤᱡ, ᱱᱚᱰᱮ ᱡᱮᱱᱟᱨᱮᱴᱚᱨ ᱪᱟᱹᱞᱩ ᱟᱠᱟᱱᱟ, ᱫᱤᱱ ᱥᱟᱨᱟ ᱠᱚᱨᱮᱱᱴ ᱵᱟᱹᱱᱩᱜ ᱟᱹᱱᱤᱡ, ᱜᱟᱰᱟ, ᱜᱟᱰᱟ, ᱜᱟᱰᱟ᱾ ᱦᱮᱞᱳ, ᱱᱚᱣᱟ ᱛᱟᱠᱚ ᱵᱚᱥ ᱚᱯᱷᱤᱥ ᱠᱟᱱᱟ, ᱤᱛᱷᱚ ᱵᱟᱥ᱾ ᱟᱨ ᱱᱩᱠᱤᱱ ᱫᱚ ᱢᱮᱰᱟᱢ ᱛᱟᱹᱠᱤᱱ ᱠᱟᱱᱟ ᱠᱤᱱ, ᱡᱟᱦᱟᱸᱭ ᱫᱚ ᱴᱤᱠᱤᱴ ᱠᱤᱱ ᱤᱢᱟᱹᱧ ᱞᱟᱹᱜᱤᱫ ᱱᱟᱦᱟᱜ᱾ ᱟᱨ ᱱᱚᱰᱮᱱᱟᱜ ᱯᱩᱭᱥᱟᱹ ᱫᱷᱚᱨᱮᱧ ᱫᱮᱠᱷᱟᱣ ᱟᱯᱮᱭᱟ, ᱢᱟᱲᱟᱝ ᱦᱚᱧ ᱫᱮᱠᱷᱟᱣ ᱟᱠᱟᱫ ᱯᱮᱜᱮᱭᱟ᱾ ᱱᱚᱣᱟ ᱠᱚᱫᱚ ᱱᱚᱰᱮᱱᱟᱜ ᱯᱩᱭᱥᱟᱹ ᱠᱟᱱᱟ, ᱤᱛᱷᱚ ᱵᱟᱥ᱾ ᱟᱫᱚ ᱚᱱᱟ 1250 ᱴᱟᱠᱟ ᱵᱚᱥ ᱵᱟᱠᱷᱨᱟ ᱮᱢ ᱦᱩᱭᱩᱜᱼᱟ, 1250 ᱴᱟᱠᱟ᱾ ᱮᱠᱪᱩᱭᱮᱞᱤ ᱴᱤᱠᱤᱴ ᱠᱮᱜ ᱟᱹᱧ, ᱴᱤᱠᱤᱴ ᱠᱟᱛᱮᱧ ᱦᱮᱡ ᱮᱱᱟ ᱟᱨ ᱵᱚᱥ ᱥᱴᱚᱯ ᱱᱚᱣᱟ ᱫᱷᱟᱨᱮ ᱛᱤᱧ ᱫᱟᱬᱟᱱ ᱠᱟᱱ ᱛᱟᱦᱮᱸ᱾ ᱱᱚᱰᱮ ᱢᱟᱹᱭ ᱜᱤᱫᱽᱨᱟᱹ ᱛᱟᱠᱚ ᱯᱩᱨᱟᱹ ᱞᱩᱜᱽᱲᱤ ᱠᱚ ᱟᱹᱠᱷᱨᱤᱧᱮᱜᱼᱟ, ᱵᱮᱜᱽ ᱠᱚᱠᱚ ᱟᱹᱠᱷᱨᱤᱧᱮᱜᱼᱟ, ᱯᱩᱨᱟᱹ ᱵᱤᱥᱠᱮᱴ ᱠᱚ ᱪᱮᱫ ᱠᱚ ᱱᱚᱝᱠᱟ ᱠᱟᱹᱴᱤᱡ ᱠᱟᱹᱴᱤᱡ ᱥᱴᱚᱞ ᱯᱮ ᱧᱟᱢᱟ᱾ ᱱᱚᱣᱟ ᱴᱤᱥᱩ ᱯᱮᱯᱟᱨ ᱨᱮᱭᱟᱜ ᱱᱚᱰᱮ ᱡᱚᱛᱟ ᱥᱟᱯᱷᱟ ᱵᱟᱠᱷᱨᱟ ᱯᱮ ᱧᱟᱢᱟ᱾ ᱱᱚᱣᱟ ᱫᱚ ᱱᱚᱰᱮ ᱫᱚ ᱱᱚᱝᱠᱟ ᱡᱚᱛᱟ ᱠᱚ ᱥᱟᱯᱷᱟᱭᱟ ᱮᱠᱪᱩᱭᱮᱞᱤ ᱨᱮ, ᱢᱟᱱᱮ ᱡᱚᱛᱚ ᱦᱚᱲᱟᱜ ᱜᱮ ᱯᱩᱨᱟᱹ ᱥᱟᱯᱷᱟ ᱪᱤᱠ ᱪᱤᱠ ᱯᱮ ᱧᱟᱢᱟ ᱱᱚᱰᱮ ᱫᱚ᱾ ᱯᱩᱨᱟᱹ ᱡᱚᱛᱚ ᱦᱚᱲ ᱜᱮ ᱛᱤᱱ ᱜᱮ ᱡᱚᱛᱟ ᱠᱚ ᱥᱟᱯᱷᱟᱭ ᱛᱟᱠᱚᱣᱟ᱾ There is no any name. You don't have any name? Okay, okay. ᱱᱚᱰᱮᱱᱟᱜ ᱵᱩᱱᱱᱟ ᱠᱚᱯᱷᱤ ᱠᱟᱱᱟ, ᱱᱚᱝᱠᱟ ᱠᱚ ᱪᱚᱸᱫᱟᱭᱟ, ᱱᱚᱣᱟ ᱵᱷᱤᱛᱤᱨ ᱨᱮ ᱠᱚᱯᱷᱤ ᱢᱮᱱᱟᱜᱼᱟ, ᱱᱚᱣᱟ ᱫᱚ ᱠᱚᱯᱷᱤ ᱨᱮᱭᱟᱜ ᱤᱭᱟᱹ ᱠᱟᱱᱟ, ᱱᱚᱝᱠᱟ ᱫᱷᱩᱸᱜᱤᱭᱟᱹ ᱚᱰᱚᱠᱚᱜ ᱠᱟᱱᱟ᱾ ᱟᱨ ᱱᱚᱣᱟ ᱫᱚ ᱱᱩᱭᱮ ᱫᱚᱠᱟᱱ ᱟᱠᱟᱫ, ᱱᱚᱝᱠᱟ ᱠᱟᱹᱴᱤᱡ ᱠᱟᱹᱴᱤᱡ ᱠᱚᱯᱷᱤ ᱫᱚᱠᱟᱱ ᱯᱮ ᱧᱟᱢ ᱜᱮᱭᱟ᱾ ᱟᱨ ᱱᱚᱣᱟ ᱫᱚ ᱠᱚᱯᱷᱤ ᱨᱮᱭᱟᱜ ᱫᱚᱠᱟᱱ ᱠᱟᱱᱟ᱾ ᱟᱨ ᱱᱚᱰᱮ ᱤᱧᱟᱹᱜ ᱠᱚᱯᱷᱤ ᱢᱮᱱᱟᱜᱼᱟ, ᱠᱚᱯᱷᱤ ᱧᱩᱧ ᱦᱮᱡ ᱟᱠᱟᱱᱟ, ᱱᱚᱣᱟ ᱫᱚ ᱠᱚᱯᱷᱤ ᱠᱟᱱᱟ᱾ ᱟᱨ ᱱᱩᱭ ᱡᱟᱦᱟᱸᱭ ᱵᱚᱭᱦᱟ ᱢᱮᱱᱟᱭᱟ, ᱱᱩᱭ ᱫᱚ ᱥᱟᱣᱫᱤ ᱨᱮ ᱠᱟᱹᱢᱤᱭᱟᱭ, ᱟᱨ ᱵᱟᱴ ᱥᱟᱣᱩᱛᱷ ᱥᱩᱰᱟᱱ ᱠᱷᱚᱱ ᱠᱟᱱᱟᱭ᱾ ᱥᱩᱰᱟᱱ ᱨᱮ ᱛᱟᱦᱮᱱᱟ, ᱵᱟᱴ ᱦᱤᱱᱫᱤ ᱵᱮᱥ ᱴᱷᱤᱠ ᱮ ᱵᱟᱲᱟᱭᱟ᱾ थोड़ा थोड़ा जानता है? हाँ, थोड़ा जानता है। Thank you so much. हाँ। आपको अच्छा हिंदी आता है? आता है ना, मैं सोडिया में 22 साल का पाकिस्तान। आपका घर कहाँ है? हाँ, गवर्नमेंट सुडान से। सुडान? हाँ, इंडिया में थोड़ा थोड़ा जानते हैं, बोरो नहीं जानते हैं। मेरा काम से सऊदिया में 5 साल हो गया ना। हाँ, हाँ। काम करेगा ना, थोड़ा थोड़ा जानता है ना, और पाकिस्तान और हिंदुस्तान में बात करते हो ना। अच्छा, अच्छा। थोड़ा थोड़ा जानता है। हाँ, थोड़ा जानता है। Okay, okay, okay. सुनो बात। ᱟᱨ ᱡᱟᱦᱟᱸ ᱛᱤᱱᱟᱹᱜ ᱤᱧᱟᱹᱜ ᱠᱟᱹᱢᱤ ᱛᱟᱦᱮᱸ ᱞᱮᱱᱟ, ᱡᱚᱛᱚ ᱪᱟᱵᱟ ᱠᱮᱜ ᱟᱹᱧ ᱮᱠᱪᱩᱭᱮᱞ ᱨᱮ᱾ ᱵᱚᱥ ᱴᱤᱠᱤᱴ ᱠᱮᱜ ᱟᱹᱧ, ᱯᱟᱣᱟᱨ ᱵᱮᱝᱠ ᱠᱚᱧ ᱠᱤᱨᱤᱧ ᱠᱮᱜᱼᱟ, ᱡᱟᱦᱟᱸ ᱛᱤᱱᱟᱹᱜ ᱥᱟᱢᱟᱱ ᱛᱤᱧ ᱠᱩᱢᱵᱽᱲᱩ ᱞᱮᱱᱟ ᱚᱱᱟ ᱠᱷᱚᱱ᱾ ᱟᱨ ᱠᱷᱟᱹᱞᱤ ᱴᱨᱟᱭᱯᱚᱰ ᱠᱚ ᱵᱟᱹᱧ ᱦᱟᱛᱟᱣ ᱟᱠᱟᱫᱼᱟ, ᱠᱟᱹᱴᱤᱡ ᱚᱱᱟ ᱠᱮᱢᱮᱨᱟ ᱥᱴᱤᱠ ᱠᱚ, ᱚᱱᱟ ᱠᱚ ᱦᱟᱛᱟᱣ ᱞᱮᱠᱷᱟᱱ ᱠᱚᱢᱯᱞᱤᱴᱚᱜᱼᱟ, ᱵᱟᱴ ᱢᱮᱱᱠᱷᱟᱱ ᱠᱮᱢᱮᱨᱟ ᱧᱟᱢᱚᱜᱼᱟ ᱥᱮ ᱵᱟᱝᱟ ᱵᱟᱹᱧ ᱵᱟᱰᱟᱭᱟ ᱱᱟᱦᱟᱜ, ᱵᱟᱴ ᱪᱚᱞᱚ, ᱡᱟᱦᱟᱸ ᱦᱩᱭᱩᱜᱼᱟ ᱫᱮᱠᱷᱟ ᱡᱟᱭᱮᱜᱟ᱾ ᱢᱟᱲᱟᱝ ᱥᱮᱫ ᱤᱭᱟᱹ ᱞᱟᱹᱜᱤᱫ, ᱢᱟᱱᱮ ᱱᱤᱛᱚᱝ ᱫᱚ ᱴᱨᱟᱵᱷᱮᱞ ᱠᱚᱱᱴᱤᱱᱤᱭᱩ ᱟᱹᱧ, ᱜᱟᱯᱟ ᱠᱷᱚᱱ, ᱜᱟᱯᱟ ᱥᱮᱛᱟᱜ 4 ᱵᱟᱡᱮ ᱵᱚᱥ ᱢᱮᱱᱟᱜ ᱛᱤᱧᱟ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ ᱱᱟᱦᱟᱜ, ᱠᱚᱯᱷᱤ ᱧᱩᱭᱟᱹᱧ, ᱛᱟᱨᱯᱚᱨᱮ ᱱᱚᱛᱮ ᱨᱮ ᱨᱩᱢ ᱨᱮᱧ ᱥᱮᱱᱚᱜᱼᱟ, ᱚᱱᱛᱮ ᱨᱮ ᱛᱤᱧ ᱨᱩᱢ ᱢᱮᱱᱟᱜᱼᱟ᱾ ᱱᱚᱣᱟ ᱫᱚ ᱥᱴᱨᱤᱴ ᱠᱟᱱᱟ, ᱥᱴᱨᱤᱴ ᱠᱟᱱᱟ ᱟᱯᱷᱨᱤᱠᱟ ᱨᱮᱭᱟᱜ᱾ ᱧᱮᱞᱮᱜᱼᱟ ᱯᱮ ᱱᱚᱝᱠᱟ ᱦᱚᱲ ᱠᱚᱠᱚ ᱫᱟᱬᱟ ᱵᱟᱲᱟᱭ ᱠᱟᱱᱟ, ᱱᱚᱰᱮ ᱫᱚ ᱠᱚᱯᱷᱤ ᱠᱚ ᱧᱩᱭᱟ, ᱵᱤᱭᱟᱨ ᱠᱚᱠᱚ ᱧᱩ ᱵᱟᱲᱟᱭᱟ᱾ ᱛᱚ ᱚᱱᱟᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱜᱟᱯᱟ ᱠᱷᱚᱱ ᱫᱚ ᱟᱨᱦᱚᱸ ᱰᱤᱯᱷᱟᱨᱮᱱᱴ ᱯᱟᱨᱴ ᱱᱟᱦᱟᱜ ᱵᱚᱱ ᱥᱮᱱᱚᱜᱼᱟ, ᱵᱟᱡᱟᱨ ᱠᱷᱚᱱ ᱚᱰᱚᱠᱚᱜ ᱠᱟᱱᱟ ᱵᱚᱱ᱾ ᱟᱨ ᱚᱱᱟᱜᱮ ᱱᱟᱦᱟᱜ, ᱪᱚᱞᱚ, ᱱᱚᱣᱟ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ ᱥᱟᱱᱟᱢ ᱠᱚ, ᱦᱤᱨᱞᱟᱹ ᱢᱟᱨᱟᱝ ᱵᱩᱨᱩ, ᱵᱟᱭ ᱵᱟᱭ᱾